ᱪᱮᱞᱮᱭᱟᱢ ᱡᱚᱢᱮᱜᱼᱟ ᱵᱟᱝ? ᱦᱚᱸ᱾ ᱪᱮᱫ ᱩᱛᱩᱭᱟ? ᱦᱚᱞᱟᱱᱟᱜ ᱦᱟᱹᱠᱩ ᱩᱛᱩ᱾ ᱚᱠᱟᱨᱮ ᱦᱟᱹᱠᱩᱢ ᱧᱟᱢ ᱠᱮᱫ ᱠᱚᱣᱟ ᱥᱮᱛᱟᱜ ᱨᱮ? ᱤᱧ ᱦᱟᱸᱜ ᱤᱧ ᱟᱹᱜᱩᱣᱟᱢ ᱠᱟᱱᱟ᱾ ᱜᱤᱫᱽᱨᱟᱹ ᱜᱮᱠᱚ ᱟᱹᱜᱩᱣᱟᱞᱮ ᱠᱟᱱᱟ ᱱᱮᱛᱟᱨ᱾ ᱟᱞᱮ ᱫᱚ ᱱᱮᱛᱟᱨ ᱫᱚ ᱫᱤᱱ ᱜᱮ ᱡᱤᱞ ᱦᱟᱹᱠᱩ ᱫᱤᱱ ᱜᱮᱞᱮ ᱡᱚᱢ ᱠᱟᱱᱟ᱾ ᱥᱮᱛᱟᱜ ᱟᱨ ᱛᱟᱨᱟᱥᱤᱧ ᱠᱚ ᱪᱟᱞᱟᱜ ᱠᱟᱱᱟ᱾ ᱦᱳᱭ᱾ ᱭᱟ, ᱱᱚᱣᱟ ᱪᱷᱩᱴᱤ ᱥᱚᱢᱚᱭ ᱨᱮᱠᱚ ᱪᱟᱞᱟᱜ ᱨᱮᱦᱚᱸ ᱱᱚᱝᱠᱟ ᱛᱮᱫᱚ ᱜᱤᱫᱽᱨᱟᱹ ᱠᱚ ᱵᱟᱹᱞᱴᱟᱹᱜᱼᱟ ᱭᱟ᱾ ᱦᱳᱭ, ᱛᱚᱵᱮ ᱴᱷᱤᱠ ᱜᱮᱭᱟ, ᱧᱮᱞ ᱵᱟᱲᱟ ᱧᱚᱜ ᱦᱩᱭᱩᱜᱼᱟ᱾ ᱦᱟᱯᱮ, ᱠᱟᱹᱢᱤ ᱥᱮᱱ ᱪᱟᱞᱟᱣ ᱦᱩᱭᱩᱜᱼᱟ᱾ ᱛᱤᱸᱜᱩᱭᱮᱱ ᱫᱚ᱾ ᱟᱨ ᱛᱮᱦᱮᱧ ᱫᱚ ᱵᱟᱠᱷᱟᱱ ᱥᱠᱩᱞ ᱫᱚ ᱵᱟᱞᱟᱝ ᱪᱟᱞᱟᱜᱼᱟ, ᱟᱹᱰᱤ ᱜᱟᱱ ᱵᱤᱞᱚᱢ ᱮᱱᱟ᱾ ᱚᱲᱟᱜ ᱨᱮ ᱪᱮᱫ ᱞᱟᱝ ᱞᱟᱹᱭᱟ? ᱪᱟᱠᱟ ᱞᱤᱠ ᱮᱱ ᱛᱟᱞᱟᱝᱟ᱾ ᱴᱷᱤᱠ ᱠᱟᱛᱷᱟ, ᱱᱤᱛᱚᱜ ᱫᱚ ᱯᱚᱢᱯ ᱞᱟᱝ ᱠᱷᱩᱞᱟᱹᱭᱟ᱾ ᱟᱫᱚ ᱚᱲᱟᱜ ᱨᱮᱞᱟᱝ ᱢᱮᱛᱟ ᱠᱚᱣᱟ ᱡᱮ ᱞᱤᱠ ᱮᱱ ᱛᱟᱹᱞᱤᱧᱟ᱾ ᱦᱮᱸ᱾ ᱤᱧᱤᱧ ᱠᱷᱩᱞᱟᱹᱭ ᱞᱮᱜᱮ᱾ ᱪᱮᱞᱮ ᱵᱟᱹᱴᱩᱞ ᱢᱮᱱᱟᱜ ᱛᱟᱞᱟᱝ? ᱦᱳᱭ ᱭᱟ, ᱢᱮᱱᱟᱜ ᱜᱮᱭᱟ᱾ ᱭᱟ, ᱚᱠᱟ ᱥᱮᱱᱮᱢ ᱥᱮᱱᱚᱜ ᱠᱟᱱᱟ? ᱚᱱᱟ ᱵᱟᱹᱫᱽ ᱥᱮᱱ ᱜᱤᱧ ᱥᱮᱱᱚᱜ ᱠᱟᱱᱟ, ᱚᱱᱟ ᱠᱷᱚᱛ ᱠᱚᱧ ᱩᱵ ᱟᱠᱟᱫᱼᱟ ᱛᱚ, ᱚᱱᱟ ᱠᱚ ᱠᱟᱹᱴᱤᱡ ᱤᱧ ᱪᱷᱤᱛᱭᱟᱹᱣ ᱧᱚᱜ ᱠᱟᱜᱼᱟ᱾ ᱠᱷᱚᱛ ᱠᱚᱢᱟ ᱪᱷᱤᱛᱭᱟᱹᱣ ᱢᱟᱢ ᱪᱷᱤᱛᱭᱟᱹᱣᱮᱫ ᱜᱮᱭᱟ, ᱟᱫᱚ ᱜᱤᱫᱽᱨᱟᱹ ᱠᱚ ᱫᱚ ᱚᱲᱟᱜ ᱠᱚᱫᱚ ᱢᱮᱱᱟᱜ ᱠᱚᱣᱟ ᱥᱮ ᱵᱟᱝ? ᱜᱤᱫᱽᱨᱟᱹ ᱠᱚᱢᱟ ᱚᱲᱟᱜ ᱨᱮᱜᱮ ᱠᱚ ᱛᱟᱦᱮᱸ ᱠᱟᱱᱟ᱾ ᱟᱫᱚ ᱥᱠᱩᱞ ᱠᱚᱫᱚ ᱵᱟᱠᱚ ᱪᱟᱞᱟᱜ ᱠᱟᱱᱟ? ᱥᱠᱩᱞ ᱦᱚᱸᱠᱚ ᱥᱮᱱᱚᱜ ᱠᱟᱱ ᱜᱮᱭᱟ᱾ ᱥᱠᱩᱞ ᱫᱚᱠᱚ ᱥᱮᱱᱚᱜ ᱠᱟᱱ ᱜᱮᱭᱟ᱾ ᱟᱫᱚ ᱚᱱᱮ ᱥᱠᱩᱞ ᱨᱮ ᱡᱟᱦᱟᱸ ᱠᱚ ᱯᱟᱲᱦᱟᱣᱮᱫ ᱠᱚᱣᱟ, ᱚᱱᱟ ᱯᱟᱲᱦᱟᱣ ᱡᱩᱫᱤ ᱴᱷᱤᱠ ᱫᱷᱟᱨᱟ ᱩᱱᱤ ᱜᱤᱫᱽᱨᱟᱹ ᱵᱟᱭ ᱴᱷᱤᱠᱟᱹᱭᱟ, ᱛᱚᱠᱷᱟᱱ ᱩᱱᱤ ᱥᱠᱩᱞ ᱨᱮᱫᱚ ᱵᱟᱭ ᱯᱟᱥ ᱫᱟᱲᱮᱭᱟᱜᱼᱟ᱾ ᱛᱚ ᱯᱟᱥ ᱢᱟᱠᱚ ᱯᱟᱥᱮᱫ ᱜᱮᱭᱟ ᱱᱩᱠᱩ ᱠᱚ ᱜᱤᱫᱽᱨᱟᱹ ᱢᱟ ᱟᱞᱮ ᱨᱮᱱ ᱢᱟ᱾ ᱯᱟᱥ ᱫᱚᱠᱚ ᱯᱟᱥᱮᱫ ᱜᱮᱭᱟ᱾ ᱟᱢ ᱡᱟᱦᱟᱸ ᱠᱟᱛᱷᱟᱢ ᱢᱮᱱᱮᱫᱼᱟ, ᱱᱚᱜᱼᱚᱭ ᱱᱤᱛᱚᱜ ᱡᱟᱦᱟᱸ ᱜᱤᱫᱽᱨᱟᱹ ᱠᱚ ᱚᱞᱚᱜ ᱠᱟᱱᱟ, ᱩᱱᱠᱩ ᱜᱤᱫᱽᱨᱟᱹ ᱠᱚ ᱯᱟᱥᱚᱜ ᱠᱟᱱᱟ ᱠᱞᱟᱥ ᱨᱮ᱾ ᱦᱮᱸ᱾ ᱤᱠᱷᱟᱹᱱ ᱜᱷᱟᱹᱴᱤ ᱫᱚ ᱢᱮᱱᱟᱜᱼᱟ ᱢᱮᱴᱨᱤᱠ ᱯᱚᱨᱤᱠᱠᱷᱟ᱾ ᱟᱢ ᱢᱮᱴᱨᱤᱠ ᱯᱚᱨᱤᱠᱠᱷᱟ ᱨᱮ ᱡᱩᱫᱤ ᱜᱤᱫᱽᱨᱟᱹ ᱛᱮᱦᱮᱧ ᱜᱟᱯᱟ ᱠᱷᱚᱱᱟᱜ ᱵᱮᱥ ᱴᱷᱤᱠ ᱵᱟᱭ ᱯᱟᱲᱦᱟᱣ ᱤᱫᱤ ᱠᱟᱜᱼᱟ, ᱛᱚᱠᱷᱟᱱ ᱢᱮᱴᱨᱤᱠ ᱚᱞᱚᱜ ᱜᱮ ᱵᱚᱱᱫᱚᱜ ᱛᱟᱭᱟ᱾ ᱦᱳ, ᱢᱟ ᱛᱚᱵᱮ, ᱚᱠᱟᱨᱮ ᱪᱮᱫ ᱮᱢ ᱪᱷᱤᱛᱭᱟᱹᱣᱮᱫ ᱠᱷᱟᱱ ᱫᱚ᱾ ᱱᱚᱜᱼᱚ ᱱᱚᱣᱟ ᱵᱟᱹᱫᱽ ᱨᱮᱜᱮ ᱱᱚᱜᱼᱚ ᱱᱚᱰᱮᱧ ᱪᱷᱤᱛᱭᱟᱹᱣ ᱦᱚᱴᱚ ᱠᱟᱜᱼᱟ᱾ ᱟᱫᱚ ᱛᱚᱵᱮ ᱫᱚ᱾ ᱵᱟᱹᱧ ᱧᱮᱞ ᱧᱟᱢ ᱟᱠᱟᱫᱮᱭᱟ ᱤᱧ ᱢᱟ᱾ ᱛᱟᱦᱮᱱᱟᱭ ᱫᱚ᱾ ᱪᱮᱫᱟᱜ ᱵᱮᱱ ᱵᱟᱡᱟᱣ ᱠᱮᱫᱮᱭᱟ? ᱦᱳᱭ᱾ ᱟᱨ ᱪᱮᱫ ᱪᱚᱝ ᱤᱧ ᱵᱟᱡᱟᱣ ᱛᱟᱦᱮᱱᱟ᱾ ᱭᱟ, ᱪᱮᱬᱮ ᱪᱮᱫᱟᱜ ᱫᱤᱱ ᱵᱤᱱ ᱥᱮᱸᱫᱽᱨᱟᱭᱮᱫ ᱠᱚᱣᱟ? ᱱᱩᱠᱩ ᱪᱮᱬᱮ ᱠᱚᱫᱚ ᱚᱱᱟ ᱵᱤᱨ ᱵᱩᱨᱩ ᱜᱚᱴᱟ ᱠᱚ ᱢᱟᱜ ᱯᱷᱟᱫᱟ ᱠᱮᱫ ᱠᱷᱟᱹᱛᱤᱨ ᱛᱮ ᱱᱚᱣᱟ ᱟᱵᱚ ᱟᱹᱛᱩ ᱠᱚ ᱥᱮᱱ ᱠᱚ ᱦᱮᱡ ᱟᱠᱟᱱᱟ ᱠᱚ᱾ ᱟᱨ ᱱᱩᱠᱩ ᱪᱮᱬᱮ ᱠᱚ ᱱᱤᱛᱚᱜ ᱱᱚᱣᱟ ᱠᱚᱨᱮ ᱠᱚ ᱫᱟᱬᱟ ᱡᱚᱝ ᱠᱟᱱᱟ, ᱨᱟᱜᱮᱜᱼᱟ ᱠᱚ, ᱛᱤᱱᱟᱹᱜ ᱪᱚᱨᱚᱠ ᱱᱟᱯᱟᱭ᱾ ᱡᱩᱫᱤ ᱩᱱᱤ ᱯᱚᱛᱟᱢ ᱮᱸᱜᱟ ᱵᱤᱱ ᱴᱩᱴᱤ ᱜᱚᱡ ᱜᱚᱫ ᱠᱟᱭᱟ, ᱛᱟᱦᱚᱞᱮ ᱯᱚᱛᱟᱢ ᱦᱚᱯᱚᱱ ᱪᱮᱫ ᱞᱮᱠᱟᱭ ᱦᱟᱨᱠᱮᱛᱚᱜᱼᱟ, ᱵᱩᱡᱷᱟᱹᱣᱮᱫᱼᱟ ᱵᱤᱱ ᱛᱚ? ᱚᱱᱟᱛᱮ ᱱᱩᱠᱩ ᱪᱮᱬᱮ ᱠᱚᱫᱚ ᱟᱨ ᱵᱟᱵᱚᱱ ᱴᱩᱴᱤ ᱠᱚᱣᱟ ᱟᱨ ᱵᱟᱵᱚᱱ ᱜᱚᱡ ᱠᱚᱣᱟ ᱱᱮᱛᱟᱨ ᱫᱚ᱾ ᱟᱨ ᱟᱹᱵᱤᱱ ᱫᱚ ᱚᱞᱚᱜ ᱵᱤᱱ, ᱚᱞᱚᱜ ᱵᱤᱱ ᱥᱮᱬᱟ ᱞᱮᱠᱷᱟᱱ ᱫᱚ ᱟᱹᱠᱤᱞ ᱜᱮᱭᱟᱱ ᱵᱤᱱ ᱪᱮᱫᱟ, ᱟᱹᱠᱤᱞ ᱜᱮᱭᱟᱱ ᱵᱤᱱ ᱧᱟᱢ ᱞᱮᱠᱷᱟᱱ ᱜᱮ ᱫᱷᱟᱹᱨᱛᱤ ᱨᱮᱱᱟᱜ ᱥᱟᱱᱟᱢ ᱡᱤᱱᱤᱥ ᱵᱤᱥᱚᱭ ᱵᱤᱱ ᱵᱟᱲᱟᱭ ᱫᱟᱲᱮᱭᱟᱜᱼᱟ ᱵᱤᱱ᱾ ᱵᱩᱡᱷᱟᱹᱣ ᱠᱮᱜᱼᱟ ᱵᱤᱱ? ᱦᱮᱸ᱾ ᱦᱚᱸ ᱛᱚᱵᱮ᱾ ᱱᱩᱠᱩ ᱜᱤᱫᱽᱨᱟᱹ ᱫᱚᱭᱟ ᱚᱠᱟ ᱥᱮᱫ? ᱱᱩᱠᱩ ᱫᱚ ᱦᱟᱹᱠᱩ ᱵᱟᱹᱬᱥᱤ ᱥᱮ ᱚᱠᱟ ᱛᱮᱠᱚ ᱪᱟᱞᱟᱜ ᱠᱟᱱᱟ? ᱚᱱᱟ ᱜᱮᱛᱚᱭᱟ᱾ ᱱᱩᱠᱩ ᱜᱤᱫᱽᱨᱟᱹ ᱠᱚ ᱡᱩᱫᱤ ᱵᱟᱠᱚ ᱚᱞᱚᱜ ᱯᱟᱲᱦᱟᱜᱼᱟ, ᱟᱵᱚ ᱟᱹᱛᱩ ᱨᱮᱱ ᱜᱤᱫᱽᱨᱟᱹ ᱪᱮᱫ ᱞᱮᱠᱟ ᱛᱮᱠᱚ ᱥᱤᱠᱠᱷᱤᱛᱚᱜᱼᱟ? ᱱᱩᱠᱩ ᱢᱟ ᱪᱮᱫ ᱦᱚᱸ ᱵᱟᱠᱚ ᱵᱟᱲᱟᱭ ᱫᱟᱲᱮᱭᱟᱜᱼᱟ, ᱟᱹᱠᱤᱞ ᱜᱮᱭᱟᱱ ᱪᱮᱫ ᱦᱚᱸ ᱵᱟᱠᱚ ᱧᱟᱢᱟ᱾ ᱚᱲᱟᱜ ᱦᱚᱲ ᱞᱟᱝ ᱞᱟᱹᱭ ᱜᱮᱞᱟ ᱟᱠᱚᱣᱟ, ᱱᱩᱠᱩ ᱜᱤᱫᱽᱨᱟᱹ ᱠᱚ ᱚᱞᱚᱜ ᱠᱚ ᱵᱷᱮᱡᱟ ᱠᱚᱢᱟ᱾ ᱚᱠᱟᱛᱮ ᱟᱹᱵᱤᱱ ᱪᱟᱞᱟᱜ ᱠᱟᱱᱟ? ᱦᱟᱹᱠᱩ ᱵᱟᱹᱬᱥᱤ᱾ ᱟᱨ ᱥᱠᱩᱞ ᱫᱚ? ᱪᱟᱞᱟᱜ ᱟᱹᱞᱤᱧ ᱦᱟᱸᱜ᱾ ᱱᱩᱠᱩ ᱜᱤᱫᱽᱨᱟᱹ ᱫᱚᱭᱟ ᱪᱮᱫ ᱮᱢ ᱢᱮᱛᱟ ᱦᱟᱭᱟ? ᱦᱟᱹᱠᱩ ᱵᱟᱹᱬᱥᱤ ᱜᱮ ᱥᱟᱨᱟᱫᱤᱱ᱾ ᱜᱟᱱᱚᱜᱼᱟ ᱱᱩᱠᱩ ᱜᱤᱫᱽᱨᱟᱹ ᱠᱚ? ᱪᱮᱫ ᱠᱷᱚᱵᱚᱨ ᱠᱚ? ᱭᱟ, ᱟᱢ ᱢᱟᱞᱮ ᱢᱟᱱᱟ ᱞᱮᱫ ᱢᱮᱭᱟ, ᱜᱤᱫᱽᱨᱟᱹ ᱦᱟᱹᱠᱩ ᱵᱟᱹᱬᱥᱤ ᱠᱚ ᱟᱞᱚᱢ ᱵᱷᱮᱡᱟ ᱠᱚᱣᱟ, ᱟᱨᱦᱚᱸ ᱭᱟ ᱫᱤᱱ ᱜᱮ ᱦᱟᱹᱠᱩ ᱵᱟᱹᱬᱥᱤ ᱠᱚᱜᱮᱢ ᱵᱷᱮᱡᱟᱭᱮᱫ ᱠᱚᱫᱚ᱾ ᱟᱨ ᱱᱚᱝᱠᱟ ᱛᱮ ᱩᱱᱠᱩ ᱫᱚ ᱪᱮᱫ ᱞᱮᱠᱟ ᱨᱮᱠᱚ ᱚᱞ ᱯᱟᱲᱦᱟᱣᱟ? ᱢᱟᱱᱟ ᱢᱟᱧ ᱢᱟᱱᱟᱭᱮᱫ ᱠᱚᱜᱮ ᱫᱚ, ᱵᱟᱠᱚ ᱟᱸᱡᱚᱢᱮᱜᱼᱟ, ᱪᱮᱫ ᱤᱧ ᱪᱤᱠᱟᱹ ᱠᱚᱣᱟ? ᱢᱤᱫ ᱫᱷᱟᱣ ᱥᱚᱢᱚᱭ ᱯᱟᱨᱚᱢ ᱞᱮᱱᱠᱷᱟᱱ ᱟᱫᱚ ᱥᱚᱢᱚᱭ ᱫᱚ ᱵᱟᱭ ᱨᱩᱣᱟᱹᱲᱟ᱾ ᱚᱱᱟᱛᱮ ᱚᱠᱟ ᱥᱚᱢᱚᱭ ᱨᱮ ᱚᱠᱟ ᱠᱟᱹᱢᱤ ᱠᱟᱛᱷᱟ, ᱚᱱᱟᱜᱮ ᱠᱟᱹᱢᱤ᱾ ᱥᱮᱬᱟ ᱠᱟᱛᱮ ᱦᱚᱸ ᱦᱟᱹᱠᱩ ᱢᱟᱠᱚ ᱵᱟᱹᱬᱥᱤ ᱫᱟᱲᱮᱭᱟᱠᱚ ᱜᱮᱭᱟ, ᱟᱨ ᱥᱮᱬᱟ ᱠᱟᱛᱮ ᱪᱮᱬᱮ ᱠᱚᱦᱚᱸ ᱠᱚ ᱥᱮᱸᱫᱽᱨᱟ ᱫᱟᱲᱮᱭᱟᱠᱚᱣᱟ᱾ ᱚᱱᱟ ᱠᱚ ᱵᱟᱝ ᱠᱟᱹᱢᱤ ᱠᱟᱛᱮ ᱱᱤᱛ ᱫᱚ ᱩᱱᱠᱩ ᱫᱚ ᱥᱚᱡᱷᱮ ᱥᱠᱩᱞ ᱜᱮ ᱪᱟᱞᱟᱜ ᱫᱚᱨᱠᱟᱨᱚᱜ ᱠᱟᱱᱟ᱾ ᱵᱩᱡᱷᱟᱹᱣ ᱠᱮᱜᱼᱟᱢ? ᱦᱚᱸ, ᱵᱩᱡᱷᱟᱹᱣ ᱠᱮᱜᱼᱟᱹᱧ᱾ ᱥᱠᱩᱞ ᱪᱟᱞᱟᱜ ᱯᱮ ᱛᱮᱦᱮᱧ ᱠᱷᱚᱱ ᱫᱚ, ᱦᱳᱭ᱾ ᱪᱟᱞᱟᱜ ᱟᱯᱮ ᱥᱮ? ᱦᱮᱸ᱾